ᱛᱮᱦᱮᱧ ᱫᱚ ᱦᱮᱡ ᱦᱩᱭ ᱠᱟᱱᱟ ᱱᱚᱣᱟ ᱯᱩᱨᱩᱞᱤᱭᱟᱹ ᱡᱮᱞᱟ ᱨᱮᱱᱟᱜ ᱟᱫᱽᱨᱟ ᱥᱟᱨᱠᱮᱞ, ᱥᱚᱱᱟᱡᱩᱲᱤ ᱟᱛᱳ᱾ ᱱᱚᱣᱟ ᱥᱚᱱᱟᱡᱩᱲᱤ ᱟᱛᱳ ᱨᱮ ᱥᱚᱱᱟᱡᱩᱲᱤ ᱛᱤᱞᱠᱟᱹ ᱢᱩᱨᱢᱩ ᱯᱨᱟᱭᱢᱟᱨᱤ ᱥᱠᱩᱞ ᱥᱟᱱᱛᱟᱞᱤ ᱢᱤᱰᱤᱭᱟᱢ, ᱱᱚᱣᱟ ᱫᱚ ᱯᱩᱨᱩᱞᱤᱭᱟᱹ ᱡᱮᱞᱟ ᱨᱮᱱᱟᱜ ᱯᱩᱭᱞᱟᱹ ᱥᱟᱱᱛᱟᱲᱤ ᱢᱤᱰᱤᱭᱟᱢ ᱥᱠᱩᱞ ᱠᱟᱱᱟ᱾ ᱛᱟᱦᱞᱮ ᱱᱚᱣᱟ ᱥᱠᱩᱞ ᱨᱮ ᱢᱟᱪᱮᱫ, ᱱᱚᱣᱟ ᱥᱠᱩᱞ ᱨᱮᱱ ᱢᱟᱪᱮᱫ ᱥᱟᱶᱛᱮ ᱢᱤᱫ ᱵᱟᱨ ᱠᱟᱛᱷᱟ ᱵᱚ ᱨᱚᱯᱚᱲᱟ᱾ ᱫᱮᱞᱟ ᱵᱚᱱ ᱛᱚᱵᱮ᱾ ᱛᱟᱦᱞᱮ ᱱᱤᱛᱚᱜ ᱫᱚ ᱦᱮᱡ ᱥᱮᱴᱮᱨ ᱮᱱᱟᱵᱚ ᱱᱚᱣᱟ ᱥᱚᱱᱟᱡᱩᱲᱤ ᱛᱤᱞᱠᱟᱹ ᱢᱩᱨᱢᱩ ᱥᱟᱱᱛᱟᱞᱤ ᱢᱤᱰᱤᱭᱟᱢ ᱦᱟᱭ ᱥᱠᱩᱞ, ᱯᱨᱟᱭᱢᱟᱨᱤ ᱥᱠᱩᱞ ᱛᱮ᱾ ᱱᱚᱣᱟ ᱯᱨᱟᱭᱢᱟᱨᱤ ᱥᱠᱩᱞ ᱨᱮᱱ ᱢᱟᱪᱮᱫ ᱥᱟᱶ ᱢᱤᱫ ᱵᱟᱨ ᱠᱟᱛᱷᱟ ᱵᱚ ᱨᱚᱯᱚᱲᱟ᱾ ᱡᱚᱦᱟᱨ ᱜᱮ ᱜᱚᱢᱠᱮ᱾ ᱦᱮᱸ, ᱡᱚᱦᱟᱨ ᱜᱮ᱾ ᱟᱪᱪᱷᱟ, ᱱᱚᱣᱟ ᱯᱨᱟᱭᱢᱟᱨᱤ ᱥᱠᱩᱞ ᱛᱤᱱᱟᱹᱜ ᱥᱟᱞ ᱨᱮ ᱩᱰᱷᱟᱹᱣ ᱠᱟᱱᱟ? ᱦᱮᱸ, ᱛᱮᱦᱮᱧ ᱱᱚᱜᱼᱚ ᱱᱚᱣᱟ ᱟᱫᱽᱨᱟ ᱥᱟᱨᱠᱮᱞ ᱥᱚᱱᱟᱡᱩᱲᱤ ᱟᱛᱳ ᱨᱮ ᱱᱚᱣᱟ ᱥᱚᱱᱟᱡᱩᱲᱤ ᱛᱤᱞᱠᱟᱹ ᱢᱩᱨᱢᱩ ᱡᱩᱱᱤᱭᱟᱨ ᱦᱟᱭ ᱥᱠᱩᱞ 2015 ᱥᱟᱞ ᱨᱮ 2 ᱛᱟᱹᱨᱤᱠᱷ ᱠᱷᱚᱱ ᱱᱚᱰᱮ ᱪᱟᱹᱞᱩ ᱟᱠᱟᱱᱟ᱾ ᱟᱫᱚ ᱩᱱ ᱠᱷᱚᱱ ᱜᱮ ᱱᱤᱛᱚᱜ 2021 ᱫᱷᱟᱹᱵᱤᱡ ᱦᱮᱡ ᱮᱱᱟ᱾ ᱟᱫᱚ ᱱᱚᱝᱠᱟ ᱜᱮ ᱜᱤᱫᱽᱨᱟᱹ ᱟᱹᱰᱤ ᱡᱟᱭᱜᱟ ᱠᱚᱨᱮᱱ ᱦᱚᱸ ᱱᱚᱰᱮ ᱠᱚ ᱵᱷᱚᱨᱛᱤ ᱟᱠᱟᱱᱟ ᱟᱨ ᱥᱠᱩᱞ ᱪᱟᱞᱟᱜ ᱠᱟᱱᱟ᱾ ᱟᱨ ᱱᱮᱥ ᱱᱚᱣᱟ ᱥᱮᱥᱮᱱ ᱨᱮ 52 ᱞᱮᱠᱟ ᱜᱤᱫᱽᱨᱟᱹ ᱵᱷᱚᱨᱛᱤ ᱢᱮᱱᱟᱜ ᱟᱠᱟᱫ ᱠᱚᱣᱟ᱾ ᱟᱨ ᱚᱱᱟ ᱥᱟᱶ ᱥᱟᱶ ᱛᱮᱜᱮ ᱱᱚᱰᱮ ᱟᱨᱦᱚᱸ 2018 ᱨᱮ ᱱᱚᱣᱟ ᱛᱤᱞᱠᱟᱹ ᱢᱩᱨᱢᱩ ᱡᱩᱱᱤᱭᱟᱨ ᱦᱟᱭ ᱥᱠᱩᱞ ᱦᱚᱸ ᱛᱷᱟᱯᱚᱱ ᱟᱠᱟᱱᱟ᱾ ᱟᱫᱚ ᱱᱚᱣᱟ ᱡᱩᱱᱤᱭᱟᱨ ᱦᱟᱭ ᱥᱠᱩᱞ ᱨᱮᱦᱚᱸ ᱱᱚᱣᱟ ᱨᱮᱱ ᱜᱮᱥᱴ ᱴᱤᱪᱟᱨ ᱦᱤᱨᱟᱞᱟᱞ ᱠᱤᱥᱠᱩ ᱢᱮᱱᱟᱭ ᱟᱠᱟᱫᱮᱭᱟ᱾ ᱟᱫᱚ ᱩᱱᱤᱜᱮ ᱪᱟᱹᱞᱩᱭᱮᱫᱟᱭ ᱥᱠᱩᱞ ᱠᱚ, ᱟᱨ ᱟᱞᱮ ᱥᱟᱶ ᱥᱟᱶ ᱛᱮᱞᱮ ᱜᱚᱲᱚᱣᱟᱭ ᱠᱟᱱᱟ᱾ ᱚᱱᱟ ᱥᱠᱩᱞ ᱨᱮᱦᱚᱸ 50 ᱜᱤᱫᱽᱨᱟᱹ ᱢᱮᱱᱟᱜ ᱟᱠᱟᱫ ᱠᱚᱣᱟ᱾ ᱟᱫᱚ ᱱᱮᱥᱟᱜ ᱵᱤᱞᱰᱤᱝ ᱦᱮᱡ ᱟᱠᱟᱱᱟ᱾ ᱟᱫᱚ ᱵᱤᱞᱰᱤᱝ ᱱᱚᱣᱟ ᱠᱮᱢᱯᱟᱥ ᱨᱮᱜᱮ ᱦᱟᱸᱜ ᱱᱮᱥ ᱵᱮᱱᱟᱜᱼᱟ᱾ ᱱᱚᱣᱟ ᱞᱚᱠᱰᱟᱣᱩᱱ ᱟᱹᱣᱨᱤ ᱪᱟᱵᱟᱜ ᱠᱷᱟᱹᱛᱤᱨ ᱛᱮ ᱱᱚᱣᱟ ᱠᱚ ᱦᱟᱸᱜ ᱟᱹᱣᱨᱤ, ᱢᱟᱱᱮ ᱚᱱᱠᱟᱱ ᱥᱚᱨᱠᱟᱨᱤ ᱡᱟᱦᱟᱸ ᱯᱚᱫᱚᱠᱷᱮᱯ ᱟᱹᱣᱨᱤ ᱠᱚ ᱦᱟᱛᱟᱣᱟ᱾ ᱟᱫᱚ ᱵᱩᱡᱩᱜ ᱠᱟᱱᱟ ᱦᱟᱸᱜ ᱥᱚᱨᱠᱟᱨᱤᱭᱟᱜ ᱡᱟ ᱪᱤᱱᱛᱟᱹ ᱵᱷᱟᱵᱽᱱᱟ, ᱱᱚᱜᱼᱚᱭ ᱟᱡ ᱥᱚᱨᱠᱟᱨ ᱯᱟᱦᱴᱟ ᱠᱷᱚᱱ ᱱᱚᱣᱟ 16 ᱛᱟᱹᱨᱤᱠᱷ ᱠᱷᱚᱱ ᱦᱟᱸᱜ ᱟᱡ ᱫᱩᱣᱟᱨᱮ ᱥᱚᱨᱠᱟᱨᱮ ᱮᱦᱚᱵᱟ, ᱛᱟᱦᱚᱞᱮ ᱛᱚ ᱯᱩᱨᱟᱹᱯᱩᱨᱤ ᱞᱚᱠᱰᱟᱣᱩᱱ ᱫᱚ ᱦᱟᱸᱜ ᱪᱟᱵᱟᱜ ᱠᱟᱱᱟ᱾ ᱛᱟᱦᱚᱞᱮ ᱚᱱᱟ ᱞᱚᱠᱰᱟᱣᱩᱱ ᱪᱟᱵᱟ ᱞᱮᱱᱠᱷᱟᱱ ᱜᱮ ᱦᱟᱸᱜ ᱟᱞᱮ ᱱᱚᱝᱠᱟᱱᱟᱜ ᱢᱤᱫᱴᱮᱱ ᱱᱚᱰᱮ ᱚᱱᱟ ᱤᱧᱡᱤᱱᱤᱭᱟᱨ ᱦᱚᱦᱚ ᱟᱹᱜᱩ ᱠᱟᱛᱮᱫ ᱦᱟᱸᱜ ᱱᱚᱰᱮ ᱚᱱᱟ ᱵᱷᱤᱛ ᱠᱚ ᱞᱟ ᱠᱟᱛᱮᱫ ᱱᱚᱰᱮᱱᱟᱜ ᱡᱩᱱᱤᱭᱟᱨ, ᱡᱟᱦᱟᱸ ᱛᱤᱞᱠᱟᱹ ᱢᱩᱨᱢᱩ ᱡᱩᱱᱤᱭᱟᱨ ᱦᱟᱭ ᱥᱠᱩᱞ, ᱚᱱᱟ ᱦᱟᱸᱜ ᱱᱚᱰᱮ ᱵᱷᱤᱛ ᱞᱟ ᱠᱟᱛᱮᱫ ᱢᱤᱫᱴᱮᱱ ᱥᱠᱩᱞ ᱛᱷᱟᱯᱚᱱ ᱨᱮᱱᱟᱜ ᱡᱟᱦᱟᱸ ᱠᱚ ᱯᱚᱭᱥᱟ ᱯᱟᱹᱛᱤ, ᱚᱱᱟ ᱠᱷᱚᱨᱚᱪ ᱨᱮᱱᱟᱜ ᱪᱤᱱᱛᱟᱹ ᱵᱷᱟᱵᱽᱱᱟ ᱦᱟᱸᱜ ᱞᱮ ᱠᱚᱨᱟᱣᱟ ᱦᱟᱸᱜ᱾ ᱟᱞᱮᱨᱮᱱ ᱡᱟᱦᱟᱸᱭ ᱜᱮᱥᱴ ᱴᱤᱪᱟᱨ ᱢᱮᱱᱟᱭ ᱠᱟᱫᱮᱭᱟ, ᱩᱱᱤ ᱢᱟᱫᱽᱫᱷᱚᱢ ᱛᱮᱜᱮ ᱦᱟᱸᱜ ᱱᱚᱣᱟ ᱥᱠᱩᱞ ᱠᱚᱫᱚ ᱦᱟᱸᱜ ᱵᱮᱱᱟᱜᱼᱟ᱾ ᱟᱪᱪᱷᱟ, ᱟᱪᱪᱷᱟ᱾ ᱱᱤᱭᱟᱹ ᱛᱟᱭᱚᱢ ᱤᱧ ᱢᱮᱱᱫᱟ, ᱱᱚᱣᱟ ᱯᱩᱨᱩᱞᱤᱭᱟᱹ ᱡᱮᱞᱟ ᱨᱮ ᱟᱨ ᱛᱤᱱᱟᱹᱜ ᱜᱚᱴᱟᱝ ᱥᱟᱱᱛᱟᱞᱤ ᱢᱤᱰᱤᱭᱟᱢ ᱥᱮ ᱯᱩᱨᱟᱹᱯᱩᱨᱤ ᱥᱟᱱᱛᱟᱞᱤ ᱞᱮᱝᱜᱩᱭᱮᱡᱽ ᱛᱮ ᱯᱟᱲᱦᱟᱣ ᱪᱟᱞᱟᱜ ᱠᱟᱱᱟ, ᱱᱚᱣᱟ ᱠᱚ ᱠᱟᱹᱴᱤᱡ ᱞᱟᱹᱭ ᱢᱮ᱾ ᱦᱮᱸ, ᱛᱮᱦᱮᱧ ᱡᱟᱦᱟᱸ ᱱᱚᱜᱼᱚ ᱱᱚᱣᱟ ᱥᱠᱩᱞ ᱨᱮ, ᱥᱚᱱᱟᱡᱩᱲᱤ ᱛᱤᱞᱠᱟᱹ ᱢᱩᱨᱢᱩ ᱯᱨᱟᱭᱢᱟᱨᱤ ᱥᱠᱩᱞ ᱨᱮ ᱱᱚᱜᱼᱚᱭ ᱛᱮᱦᱮᱧ ᱱᱚᱰᱮ ᱥᱮᱴᱮᱨ ᱟᱠᱟᱱ, ᱛᱮᱦᱮᱧᱟᱜ ᱠᱷᱚᱵᱚᱨ ᱯᱟᱦᱴᱟ ᱠᱷᱚᱱ, ᱟᱫᱚ ᱤᱧᱦᱚᱸ ᱛᱮᱦᱮᱧᱟᱜ ᱠᱷᱚᱵᱚᱨ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱤᱧ ᱞᱟᱹᱭᱟᱭ ᱠᱟᱱᱟ᱾ ᱛᱮᱦᱮᱧ ᱱᱚᱜᱼᱚ ᱱᱚᱣᱟ ᱠᱚ ᱥᱟᱵ ᱠᱚ ᱨᱟᱠᱟᱵ ᱞᱟᱹᱜᱤᱫ ᱤᱧ ᱢᱤᱫᱴᱮᱱ ᱯᱞᱟᱴᱯᱷᱚᱨᱢ ᱤᱧ ᱧᱟᱢ ᱠᱟᱜᱼᱟ᱾ ᱱᱚᱝᱠᱟ ᱜᱤᱧ ᱢᱮᱱᱮᱫ ᱛᱟᱦᱮᱱᱟ ᱡᱮ ᱟᱞᱮ ᱯᱩᱨᱩᱞᱤᱭᱟᱹ ᱡᱮᱞᱟ ᱨᱮ ᱪᱮᱫ ᱠᱚ ᱪᱟᱞᱟᱜ ᱠᱟᱱᱟ, ᱟᱨ ᱱᱚᱣᱟ ᱥᱠᱩᱞ ᱛᱮᱦᱮᱧ ᱛᱤᱞᱠᱟᱹ ᱢᱩᱨᱢᱩ ᱯᱨᱟᱭᱢᱟᱨᱤ ᱥᱠᱩᱞ ᱫᱚ ᱥᱮᱯᱟᱨᱮᱴᱞᱤ ᱥᱟᱱᱛᱟᱞᱤ ᱢᱤᱰᱤᱭᱟᱢ, ᱱᱚᱰᱮ ᱫᱚ ᱵᱟᱭ ᱞᱮᱝᱜᱩᱭᱮᱡᱽ ᱫᱚ ᱵᱟᱹᱱᱩᱜᱼᱟ᱾ ᱱᱚᱰᱮ ᱯᱩᱨᱩᱞᱤᱭᱟᱹ ᱡᱮᱞᱟ ᱨᱮ 23ᱴᱤ ᱥᱠᱩᱞ ᱪᱟᱞᱟᱜ ᱠᱟᱱᱟ᱾ 23ᱴᱤ ᱥᱠᱩᱞ ᱵᱷᱤᱛᱨᱤ ᱨᱮ ᱱᱚᱣᱟ ᱥᱚᱱᱟᱡᱩᱲᱤ ᱛᱤᱞᱠᱟᱹ ᱢᱩᱨᱢᱩ ᱫᱚ ᱮᱠᱮᱵᱟᱨᱮ ᱥᱮᱯᱟᱨᱮᱴ, ᱢᱟᱱᱮ ᱱᱚᱰᱮ ᱫᱚ ᱥᱟᱱᱛᱟᱞᱤ ᱢᱤᱰᱤᱭᱟᱢ, ᱱᱚᱰᱮ ᱫᱚ ᱠᱳᱱᱳ ᱵᱟᱝᱞᱟ ᱢᱤᱰᱤᱭᱟᱢ ᱨᱮᱱ ᱜᱤᱫᱽᱨᱟᱹ ᱥᱮ ᱮᱴᱟᱜ ᱢᱤᱰᱤᱭᱟᱢ ᱨᱮᱱ ᱫᱚ ᱵᱟᱹᱱᱩᱜ ᱠᱚᱣᱟ᱾ ᱡᱟᱦᱟᱸᱭ ᱜᱮ ᱱᱚᱰᱮ ᱱᱚᱣᱟ ᱥᱠᱩᱞ ᱨᱮ ᱵᱷᱚᱨᱛᱤᱜᱼᱟ, ᱩᱱᱤ ᱜᱮ ᱥᱟᱱᱛᱟᱞᱤ ᱢᱤᱰᱤᱭᱟᱢ ᱛᱮ ᱯᱟᱲᱦᱟᱜ ᱞᱟᱹᱜᱤᱫ, ᱯᱟᱲᱦᱟᱣ, ᱢᱟᱱᱮ ᱱᱚᱰᱮ ᱫᱚ ᱯᱟᱲᱦᱟᱜ ᱞᱟᱜᱟᱣ ᱮᱭᱟ᱾ ᱱᱚᱣᱟ ᱜᱮ ᱱᱚᱣᱟ ᱥᱠᱩᱞ, ᱱᱚᱣᱟ ᱠᱟᱨᱚᱱ ᱥᱟᱱᱛᱟᱞᱤ ᱢᱤᱰᱤᱭᱟᱢ ᱠᱟᱱᱟ ᱯᱤᱭᱳᱨᱞᱤ᱾ ᱟᱨ ᱮᱴᱟᱜ ᱮᱴᱟᱜ ᱡᱟᱦᱟᱸ ᱠᱚ ᱢᱮᱱᱟᱜᱼᱟ, ᱚᱱᱟ ᱫᱚ ᱵᱟᱭ ᱞᱮᱝᱜᱩᱭᱮᱡᱽ᱾ ᱚᱱᱟ ᱵᱟᱝᱞᱟ ᱥᱠᱩᱞ ᱨᱮᱜᱮ ᱥᱟᱱᱛᱟᱞᱤ ᱢᱤᱰᱤᱭᱟᱢ ᱥᱠᱩᱞ ᱠᱚᱠᱚ ᱢᱟᱱᱮ ᱮᱰᱡᱟᱥᱴ ᱟᱠᱟᱫᱼᱟ ᱟᱨ ᱚᱸᱰᱮ ᱜᱮ ᱯᱟᱨᱢᱤᱥᱚᱱ ᱠᱚ ᱮᱢ ᱟᱠᱟᱱᱟ᱾ ᱚᱱᱠᱟᱜᱮ ᱱᱚᱣᱟ ᱯᱩᱨᱩᱞᱤᱭᱟᱹ ᱡᱮᱞᱟ ᱨᱮ 23ᱴᱤ ᱚᱱᱠᱟᱱ ᱵᱟᱭ ᱞᱮᱝᱜᱩᱭᱮᱡᱽ ᱯᱨᱟᱭᱢᱟᱨᱤ ᱥᱠᱩᱞ ᱠᱚ ᱪᱟᱞᱟᱜ ᱠᱟᱱᱟ᱾ ᱟᱫᱚ 23ᱴᱤ ᱵᱷᱤᱛᱤᱨ ᱨᱮ ᱠᱤᱪᱷᱩᱜᱩᱞᱟ ᱫᱚ ᱦᱟᱱᱛᱮ ᱢᱟᱱᱵᱟᱡᱟᱨ ᱟᱨ ᱵᱚᱨᱦᱟ ᱵᱟᱡᱟᱨ ᱥᱮᱱ ᱢᱤᱫ ᱵᱟᱨ ᱥᱠᱩᱞ ᱫᱚ ᱦᱟᱸᱜ ᱦᱤᱴᱟᱹᱝ ᱡᱟᱲᱟᱝ ᱵᱟᱞᱮ ᱥᱩᱨᱩ ᱦᱚᱪᱚ ᱫᱟᱲᱮ ᱠᱟᱣᱫᱟ᱾ ᱡᱩᱫᱤ ᱞᱮ ᱥᱩᱨᱩ ᱞᱮᱫᱟ, ᱪᱮᱫ ᱞᱮᱠᱟ ᱪᱟᱞᱟᱜ ᱠᱟᱱᱟ, ᱚᱱᱠᱟ ᱦᱟᱸᱜ ᱞᱚᱠᱰᱟᱣᱩᱱ ᱨᱮ ᱪᱮᱫ, ᱱᱚᱣᱟ ᱚᱵᱚᱥᱛᱷᱟ ᱨᱮ ᱪᱮᱫ ᱞᱮᱠᱟ ᱢᱮᱱᱟᱜᱼᱟ, ᱟᱞᱮ ᱵᱟᱞᱮ ᱵᱩᱡᱽ ᱫᱟᱲᱮᱭᱟᱜ ᱠᱟᱱᱟ᱾ ᱡᱮᱦᱮᱛᱩ ᱞᱚᱠᱰᱟᱣᱩᱱ ᱦᱟᱸᱜ ᱪᱷᱟᱲᱟᱣ ᱮᱱᱟ, ᱟᱫᱚ ᱯᱨᱚᱛᱛᱮᱠᱴᱤ ᱥᱠᱩᱞ ᱡᱟᱦᱟᱸ ᱛᱤᱱᱟᱹᱜ ᱢᱮᱱᱟᱜ ᱟᱠᱟᱫ ᱪᱟᱞᱟᱜ ᱠᱟᱱᱟ, ᱱᱚᱰᱮᱱᱟᱜ ᱥᱠᱩᱞ ᱠᱚ, ᱯᱨᱟᱭᱢᱟᱨᱤ ᱥᱠᱩᱞ ᱠᱚ, ᱚᱱᱟ ᱠᱚᱞᱮ ᱛᱩᱱᱠᱷᱤ ᱛᱚᱞᱟᱥᱟ᱾ ᱟᱨ ᱚᱱᱟ ᱥᱟᱶ ᱥᱟᱶ ᱛᱮᱜᱮ ᱱᱮᱥ ᱫᱚ ᱦᱟᱸᱜ ᱡᱟᱦᱟᱸ ᱛᱤᱱᱟᱹᱜ ᱡᱩᱱᱤᱭᱟᱨ ᱦᱟᱭ ᱥᱠᱩᱞ ᱱᱚᱰᱮ ᱢᱮᱱᱟᱜ ᱟᱠᱟᱫᱼᱟ, ᱴᱳᱴᱮᱞ ᱱᱚᱰᱮ ᱡᱩᱱᱤᱭᱟᱨ ᱦᱟᱭ ᱥᱠᱩᱞ ᱥᱟᱹᱛᱩᱲᱤ ᱨᱮ ᱯᱮᱭᱟ ᱦᱮᱱᱟᱜᱼᱟ, ᱟᱨ ᱱᱚᱣᱟ ᱟᱫᱽᱨᱟ ᱥᱟᱨᱠᱮᱞ ᱨᱮ ᱢᱤᱫᱴᱮᱱ, ᱟᱨ ᱦᱟᱱᱟ ᱵᱟᱱᱫᱳᱣᱟᱱ ᱥᱤᱨᱤᱥᱜᱚᱲᱟ ᱢᱤᱫᱴᱮᱱ ᱢᱮᱱᱟᱜᱼᱟ᱾ ᱟᱫᱚ ᱱᱚᱣᱟ ᱠᱚ ᱥᱠᱩᱞ ᱢᱩᱫᱽᱨᱮ ᱱᱚᱣᱟ ᱥᱟᱹᱛᱩᱲᱤ ᱥᱟᱨᱠᱮᱞ ᱨᱮᱱᱟᱜ ᱯᱮᱭᱟ, ᱟᱨ ᱱᱚᱣᱟ ᱟᱫᱽᱨᱟ ᱥᱟᱨᱠᱮᱞ ᱨᱮᱱᱟᱜ ᱱᱚᱣᱟ ᱛᱤᱞᱠᱟᱹ ᱢᱩᱨᱢᱩ ᱡᱩᱱᱤᱭᱟᱨ ᱦᱟᱭ ᱥᱠᱩᱞ, ᱱᱚᱣᱟ ᱨᱮ ᱦᱟᱸᱜ 8 ᱛᱚᱠ ᱠᱚ ᱜᱤᱫᱽᱨᱟᱹ ᱠᱚ ᱨᱟᱠᱟᱵ ᱟᱠᱟᱱᱟ᱾ ᱟᱫᱚ ᱱᱚᱣᱟ ᱯᱩᱱᱭᱟ ᱥᱠᱩᱞ ᱜᱮ ᱦᱟᱸᱜ, ᱟᱫᱽᱨᱟ ᱥᱟᱨᱠᱮᱞ ᱨᱮᱱᱟᱜ ᱛᱤᱞᱠᱟᱹ ᱢᱩᱨᱢᱩ ᱡᱩᱱᱤᱭᱟᱨ ᱦᱟᱭ ᱥᱠᱩᱞ ᱟᱨ ᱥᱟᱹᱛᱩᱲᱤ ᱥᱟᱨᱠᱮᱞ ᱨᱮᱱᱟᱜ ᱯᱮᱭᱟ ᱡᱟᱦᱟᱸ ᱡᱩᱱᱤᱭᱟᱨ ᱥᱠᱩᱞ ᱪᱟᱞᱟᱜ ᱠᱟᱱᱟ ᱥᱟᱱᱛᱟᱞᱤ ᱢᱤᱰᱤᱭᱟᱢ, ᱚᱱᱟ ᱠᱚ ᱦᱟᱸᱜ ᱟᱯᱜᱨᱮᱰᱮᱥᱚᱱ ᱞᱟᱹᱜᱤᱫ ᱦᱚᱞᱟ ᱢᱟᱦᱫᱮᱨ ᱜᱮ ᱯᱩᱨᱩᱞᱤᱭᱟᱹ ᱠᱷᱚᱱ ᱚᱱᱟ ᱯᱷᱚᱨᱢᱮᱴ ᱠᱚ ᱟᱹᱜᱩ ᱟᱠᱟᱱᱟ, ᱱᱤᱨᱫᱮᱥ ᱠᱚ ᱮᱢ ᱟᱠᱟᱱᱟ᱾ ᱟᱫᱚ ᱱᱚᱣᱟ ᱯᱷᱚᱨᱢᱮᱴ ᱠᱚ ᱦᱟᱸᱜ ᱯᱷᱤᱞᱟᱯ ᱠᱟᱛᱮᱫ ᱜᱮ ᱦᱟᱸᱜ ᱟᱞᱮ ᱠᱤᱪᱷᱩ ᱫᱤᱱ ᱵᱷᱤᱛᱤᱨ ᱨᱮ ᱟᱯᱜᱨᱮᱰᱮᱥᱚᱱ ᱞᱟᱹᱜᱤᱫ ᱛᱮ ᱟᱞᱮ DI ᱢᱟᱫᱽᱫᱷᱚᱢ ᱛᱮ ᱵᱤᱠᱟᱥ ᱵᱷᱚᱵᱚᱱ ᱞᱮ ᱠᱩᱞᱟ, ᱡᱟᱛᱮ ᱡᱟᱦᱟᱸ ᱛᱤᱱᱟᱹᱜ ᱱᱚᱣᱟ 8 ᱨᱮ ᱱᱮᱥ ᱦᱟᱸᱜ ᱠᱚ ᱨᱟᱠᱟᱵᱼᱟ ᱦᱟᱸᱜ, ᱱᱩᱠᱩ ᱜᱤᱫᱽᱨᱟᱹ ᱡᱟᱛᱮ ᱟᱞᱚ ᱚᱥᱩᱵᱤᱫᱷᱟ ᱦᱩᱭᱩᱜ ᱛᱟᱠᱚ ᱢᱟ 9 ᱨᱮ ᱵᱷᱚᱨᱛᱤ᱾ ᱟᱫᱚ ᱚᱱᱟ ᱠᱚ ᱞᱟᱹᱜᱤᱫ ᱞᱮ ᱪᱷᱩᱴᱟᱹᱣ ᱠᱟᱱᱟ᱾ ᱟᱨ ᱱᱚᱰᱮ ᱚᱱᱠᱟᱜᱮ ᱞᱚᱦᱟᱴ ᱨᱮ, ᱱᱚᱣᱟ ᱫᱚ ᱤᱱᱫᱨᱚᱵᱤᱞ ᱥᱟᱨᱠᱮᱞ ᱨᱮ, ᱱᱚᱰᱮ ᱦᱟᱱᱮ ᱫᱤᱱ ᱠᱟᱞᱚᱢ ᱢᱟᱲᱟᱝ ᱱᱚᱣᱟ ᱡᱩᱱᱤᱭᱟᱨ ᱠᱷᱚᱡ ᱦᱟᱭ ᱥᱠᱩᱞ ᱦᱩᱭ ᱠᱟᱱᱟ᱾ ᱟᱫᱚ ᱦᱟᱸᱜ 2022 ᱨᱮ ᱦᱟᱸᱜ ᱚᱸᱰᱮ ᱦᱟᱸᱜ ᱢᱟᱫᱽᱫᱷᱚᱢᱤᱠ ᱠᱚ ᱮᱢᱟ᱾ ᱟᱫᱚ ᱚᱱᱟ ᱥᱠᱩᱞ ᱞᱟᱹᱜᱤᱫ ᱦᱚᱸ ᱪᱤᱠᱟ ᱠᱟᱛᱮ HS ᱟᱯᱜᱨᱮᱰᱮᱥᱚᱱ ᱦᱩᱭᱩᱜᱼᱟ, ᱚᱱᱟ ᱞᱟᱹᱜᱤᱫ ᱦᱚᱸ ᱱᱮᱥ ᱠᱷᱚᱱ ᱜᱮ ᱦᱟᱸᱜ ᱞᱮ ᱪᱤᱱᱛᱟᱹ ᱵᱷᱟᱵᱽᱱᱟᱭᱮᱫᱟ, ᱡᱟᱛᱮ ᱩᱱᱠᱩ 2022 ᱨᱮ ᱯᱨᱟᱭ 25 ᱡᱚᱱ ᱜᱤᱫᱽᱨᱟᱹ ᱞᱮᱠᱟ ᱞᱚᱦᱟᱴ ᱦᱟᱭ ᱥᱠᱩᱞ ᱠᱷᱚᱱ ᱟᱵᱚ ᱯᱩᱭᱞᱟᱹ ᱯᱩᱨᱩᱞᱤᱭᱟᱹ ᱡᱮᱞᱟ ᱨᱮ ᱥᱟᱱᱛᱟᱲᱤ ᱢᱤᱰᱤᱭᱟᱢ ᱛᱮ ᱢᱟᱫᱽᱫᱷᱚᱢᱤᱠ ᱠᱚ ᱮᱢᱟ᱾ ᱱᱚᱣᱟ ᱫᱚ ᱟᱹᱰᱤ ᱜᱚᱨᱚᱵᱟᱱ ᱠᱟᱛᱷᱟ ᱠᱟᱱᱟ᱾ ᱟᱫᱚ ᱚᱱᱟ ᱡᱟᱛᱮ ᱩᱱᱠᱩ ᱜᱤᱫᱽᱨᱟᱹ ᱦᱚᱸ ᱟᱞᱚ ᱠᱚ ᱚᱥᱩᱵᱤᱫᱷᱟᱜ ᱢᱟ, ᱩᱱᱠᱩ ᱢᱟᱱᱮ HS ᱚᱸᱰᱮ ᱜᱮ ᱵᱷᱚᱨᱛᱤ, 11 ᱠᱚ ᱵᱷᱚᱨᱛᱤᱜ ᱢᱟ, ᱚᱱᱟ ᱞᱟᱹᱜᱤᱫ ᱟᱞᱮ ᱱᱚᱰᱮ ᱯᱩᱨᱩᱞᱤᱭᱟᱹ ᱡᱮᱞᱟ ᱡᱟᱦᱟᱸ ᱥᱟᱱᱛᱟᱞᱤ ᱴᱤᱪᱟᱨ ᱮᱥᱳᱥᱤᱭᱮᱥᱚᱱ ᱢᱮᱱᱟᱜ ᱞᱮᱭᱟ ᱥᱚᱝᱜᱚᱴᱷᱚᱱ ᱠᱚ, ᱱᱩᱠᱩ ᱢᱟᱫᱽᱫᱷᱚᱢ ᱛᱮ ᱟᱞᱮ ᱚᱱᱟᱞᱮ ᱢᱟᱱᱮ ᱡᱟᱛᱮ ᱚᱱᱟ ᱠᱚ ᱦᱩᱭᱩᱜ ᱢᱟ, ᱚᱱᱠᱟᱱᱟᱜ ᱠᱟᱹᱢᱤ ᱨᱮ ᱦᱟᱸᱜ ᱞᱮ ᱪᱷᱩᱴᱟᱹᱣ ᱟᱠᱟᱱᱟ᱾ ᱟᱫᱚ ᱦᱟᱸᱜ ᱠᱟᱹᱢᱤ ᱛᱮᱜᱮ ᱦᱟᱸᱜ ᱢᱮᱱᱟᱜ ᱞᱮᱭᱟ᱾ ᱟᱫᱚ ᱱᱚᱝᱠᱟ ᱠᱟᱛᱮᱫ ᱜᱮ ᱡᱟᱛᱮ ᱥᱟᱱᱛᱟᱲᱤ ᱢᱤᱰᱤᱭᱟᱢ ᱟᱨᱚ ᱱᱟᱯᱟᱭ ᱚᱠᱚᱡ ᱛᱮ ᱮᱴᱟᱜ ᱥᱠᱩᱞ ᱠᱚᱞᱮ ᱪᱟᱹᱞᱩ ᱫᱟᱲᱮᱭᱟᱜ ᱢᱟ, ᱱᱚᱝᱠᱟᱱᱟᱜ ᱪᱤᱱᱛᱟᱹ ᱵᱷᱟᱵᱽᱱᱟ ᱟᱞᱮᱭᱟᱜ ᱦᱚᱸ ᱢᱮᱱᱟᱜᱼᱟ ᱟᱨ ᱪᱷᱩᱴᱟᱹᱣ ᱢᱮᱱᱟᱜ ᱟᱠᱟᱫ ᱞᱮᱭᱟ᱾ ᱪᱤᱠᱟᱹ ᱠᱟᱛᱮᱫ ᱞᱮ ᱢᱟᱱᱮ ᱱᱚᱣᱟ ᱠᱚᱞᱮ ᱠᱟᱹᱢᱤ ᱠᱚᱞᱮ ᱚᱵᱷᱟᱨᱠᱟᱢᱟ, ᱚᱱᱟ ᱨᱮᱱᱟᱜ ᱨᱚᱱᱱᱤᱛᱤ ᱜᱮᱞᱮ ᱥᱚᱵ ᱥᱚᱢᱚᱭ ᱞᱮ ᱠᱟᱹᱢᱤ ᱠᱟᱱᱟ᱾ ᱱᱚᱣᱟ ᱴᱤᱪᱟᱨ ᱮᱥᱳᱥᱤᱭᱮᱥᱚᱱ ᱢᱟᱫᱽᱫᱷᱚᱢ ᱛᱮ᱾ ᱟᱨ ᱚᱱᱠᱟᱜᱮ ᱱᱚᱣᱟ ᱠᱚᱨᱮ ᱡᱟᱦᱟᱸ ᱛᱤᱱᱟᱹᱜ ᱱᱚᱝᱠᱟ ᱥᱠᱩᱞ ᱠᱚ ᱪᱟᱞᱟᱜ ᱠᱟᱱᱟ, ᱚᱱᱠᱟ ᱢᱟᱪᱮᱫ ᱠᱚᱦᱚᱸ ᱵᱟᱹᱱᱩᱜ ᱠᱚᱣᱟ᱾ ᱟᱫᱚ ᱚᱱᱟ ᱢᱟᱪᱮᱫ ᱠᱚ ᱵᱟᱝ ᱠᱷᱟᱹᱛᱤᱨ ᱛᱮ ᱢᱟᱱᱮ ᱯᱨᱟᱭ 2016 ᱠᱚᱨᱮ ᱠᱷᱚᱱ ᱜᱮ ᱢᱟᱱᱮ ᱵᱷᱚᱞᱮᱱᱴᱤᱭᱟᱨ ᱴᱤᱪᱟᱨ ᱠᱚᱢ ᱥᱮ ᱠᱚᱢ ᱢᱤᱱᱤᱢᱟᱢ 60 ᱞᱮᱠᱟ ᱡᱟᱦᱟᱸ ᱛᱤᱱᱟᱹᱜ ᱯᱨᱟᱭᱢᱟᱨᱤ ᱥᱠᱩᱞ ᱠᱚ ᱢᱮᱱᱟᱜᱼᱟ ᱥᱮ ᱡᱩᱱᱤᱭᱟᱨ ᱦᱟᱭ ᱥᱠᱩᱞ ᱠᱚ ᱢᱮᱱᱟᱜᱼᱟ, ᱱᱚᱣᱟ ᱠᱚ ᱥᱟᱱᱟᱢ ᱜᱮ ᱜᱮᱥᱴ ᱴᱤᱪᱟᱨ ᱛᱮ ᱪᱟᱞᱟᱜ ᱠᱟᱱᱟ᱾ ᱩᱱᱠᱩ ᱜᱚᱲᱚ ᱥᱚᱯᱚᱦᱚᱫ ᱞᱮᱠᱟᱛᱮ ᱱᱩᱠᱩ ᱡᱟᱦᱟᱸ ᱛᱤᱱᱟᱹᱜ ᱵᱷᱚᱞᱮᱱᱴᱤᱭᱟᱨ ᱴᱤᱪᱟᱨᱥ ᱢᱮᱱᱟᱜ ᱟᱠᱟᱫ ᱠᱚᱣᱟ, ᱱᱩᱠᱩᱣᱟᱜ ᱦᱚᱸ ᱛᱤᱦᱤᱧ ᱜᱟᱯᱟ ᱱᱚᱝᱠᱟ ᱡᱮ ᱱᱚᱣᱟ ᱨᱮᱠᱚ ᱯᱮᱨᱟ ᱴᱤᱪᱟᱨ ᱠᱚ ᱵᱚᱦᱟᱞᱚᱜᱼᱟ, ᱱᱚᱝᱠᱟ ᱠᱷᱚᱵᱚᱨ ᱧᱟᱢ ᱧᱟᱢ ᱠᱟᱛᱮᱫ ᱱᱚᱣᱟ ᱵᱷᱳᱴ ᱟᱜᱮ ᱨᱮ ᱵᱟᱝ ᱦᱩᱭ ᱠᱟᱱ ᱛᱟᱠᱚᱣᱟ᱾ ᱟᱫᱚ ᱩᱱᱠᱩ ᱞᱟᱹᱜᱤᱫ ᱦᱚᱸ ᱡᱟᱛᱮ 2021 ᱵᱷᱤᱛᱤᱨ ᱨᱮᱜᱮ ᱟᱞᱮ ᱱᱩᱠᱩ ᱵᱷᱚᱞᱮᱱᱴᱤᱭᱟᱨ ᱴᱤᱪᱟᱨ ᱠᱚᱞᱮ ᱚᱱᱟ ᱵᱚᱦᱟᱞ ᱦᱚᱪᱚ ᱫᱟᱲᱮᱭᱟᱠᱚᱣᱟ ᱯᱮᱨᱟ ᱴᱤᱪᱟᱨ ᱨᱩᱯ ᱛᱮ᱾ ᱠᱟᱨᱚᱱ 2016 ᱠᱷᱚᱱ ᱠᱚ ᱠᱷᱟᱴᱟᱜ ᱠᱟᱱᱟ ᱵᱤᱱᱟᱹ ᱯᱟᱨᱤᱥᱨᱚᱢᱤᱠ ᱛᱮ, ᱢᱟᱱᱮ ᱱᱚᱣᱟ ᱫᱚ ᱟᱹᱰᱤ ᱥᱟᱨᱦᱟᱣᱟᱱ ᱠᱟᱛᱷᱟ ᱠᱟᱱ ᱜᱮᱭᱟ᱾ ᱟᱫᱚ ᱱᱩᱠᱩ ᱞᱟᱹᱜᱤᱫ ᱦᱚᱸ ᱥᱟᱶ ᱥᱟᱶᱛᱮ ᱟᱨᱚ ᱡᱟᱦᱟᱸ ᱛᱤᱱᱟᱹᱜ ᱜᱟᱛᱮ ᱜᱟᱶᱛᱟ ᱥᱚᱝᱜᱚᱴᱷᱚᱱ ᱠᱚ ᱢᱮᱱᱟᱜ ᱟᱠᱟᱫ ᱠᱚᱣᱟ, ᱱᱚᱰᱮ ᱢᱟᱫᱟᱨ ᱥᱚᱝᱜᱚᱴᱷᱚᱱ ᱞᱮᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱩᱱᱠᱩ ᱴᱷᱮᱱ ᱦᱚᱸ ᱤᱧᱟᱹᱜ ᱱᱮᱦᱚᱨ, ᱱᱩᱠᱩ ᱠᱚ ᱡᱟᱦᱟᱸ ᱛᱤᱱᱟᱹᱜ ᱜᱤᱫᱽᱨᱟᱹ ᱱᱚᱝᱠᱟ ᱠᱟᱛᱮᱫ ᱟᱵᱚ ᱵᱷᱚᱞᱮᱱᱴᱤᱭᱟᱨ ᱢᱟᱪᱮᱫ ᱠᱚ ᱠᱚᱨᱟᱣᱮᱫᱼᱟ ᱟᱨ ᱱᱩᱠᱩ ᱜᱤᱫᱽᱨᱟᱹ ᱠᱚ ᱯᱟᱲᱦᱟᱣ ᱟᱹᱜᱩᱭᱮᱫ ᱠᱚᱣᱟ, ᱱᱩᱠᱩ ᱱᱩᱱᱟᱹᱜ ᱜᱟᱱ ᱥᱟᱶᱛᱟ ᱞᱟᱹᱜᱤᱫ ᱢᱤᱫᱴᱮᱱ ᱪᱤᱱᱛᱟᱹ ᱵᱷᱟᱵᱟ ᱮᱱᱮᱢ ᱠᱚ ᱫᱚᱦᱚ ᱟᱠᱟᱫᱟ᱾ ᱱᱩᱠᱩ ᱟᱵᱚ ᱡᱩᱫᱤ ᱦᱟᱯᱮᱱ ᱵᱷᱚᱵᱤᱥᱥᱚᱛ ᱨᱮ ᱟᱵᱚ ᱚᱱᱠᱟᱱ ᱡᱟᱭᱜᱟ ᱨᱮ ᱵᱟᱵᱚᱱ ᱯᱳᱸᱣᱪᱷᱟ ᱫᱟᱲᱮᱭᱟᱠᱚᱣᱟ ᱥᱮ ᱯᱮᱨᱟ ᱴᱤᱪᱟᱨ ᱨᱩᱯ ᱛᱮ ᱵᱟᱵᱚᱱ ᱧᱮᱞ ᱠᱚᱣᱟ, ᱛᱟᱦᱚᱞᱮ ᱟᱵᱚᱣᱟᱜ ᱢᱤᱫᱴᱮᱱ ᱱᱚᱣᱟ ᱢᱤᱫᱴᱮᱱ ᱠᱚᱞᱚᱝᱠᱚ ᱞᱮᱠᱟ ᱥᱨᱤᱥᱴᱤᱜᱼᱟ᱾ ᱚᱱᱟᱛᱮ ᱡᱟᱛᱮ ᱵᱟᱝ ᱥᱨᱤᱥᱴᱤᱜ ᱢᱟ, ᱱᱤᱦᱟᱹᱛ 2021 ᱵᱷᱤᱛᱤᱨ ᱨᱮᱜᱮ ᱥᱟᱱᱟᱢ ᱠᱚ ᱵᱷᱚᱞᱮᱱᱴᱤᱭᱟᱨ ᱴᱤᱪᱟᱨ 60 ᱞᱮᱠᱟ ᱡᱟᱦᱟᱸ ᱛᱤᱱᱟᱹᱜ ᱢᱮᱱᱟᱜ ᱠᱚ, ᱟᱵᱚ ᱯᱮᱨᱟ ᱴᱤᱪᱟᱨ ᱨᱩᱯ ᱫᱚᱵᱚᱱ ᱢᱟᱱᱮ ᱟᱸᱜᱚᱪ ᱦᱚᱪᱚ ᱫᱟᱲᱮᱭᱟᱠᱚ ᱢᱟ ᱥᱚᱨᱠᱟᱨ ᱴᱷᱮᱱ᱾ ᱚᱱᱠᱟ ᱞᱮᱠᱟᱜᱮ ᱟᱵᱚ ᱵᱚᱱ ᱫᱚᱨᱵᱟᱨᱟ᱾ ᱫᱚᱨᱠᱟᱨ ᱦᱩᱭᱩᱜ ᱠᱷᱟᱱ ᱟᱵᱚ ᱯᱩᱨᱩᱞᱤᱭᱟᱹ ᱨᱮ ᱱᱚᱣᱟ ᱵᱷᱚᱞᱮᱱᱴᱤᱭᱟᱨ ᱴᱤᱪᱟᱨ ᱟᱛᱮᱫ ᱱᱚᱣᱟ ᱫᱷᱚᱨᱱᱟ ᱫᱩᱲᱩᱵ ᱦᱩᱭ ᱞᱮᱱᱟ 2020 ᱨᱮ᱾ ᱱᱚᱣᱟ 2021 ᱨᱮ ᱱᱚᱣᱟ ᱥᱚᱢᱯᱩᱨᱱᱚ ᱞᱚᱠᱰᱟᱣᱩᱱ ᱪᱟᱵᱟ ᱞᱮᱱᱠᱷᱟᱱ ᱜᱮ ᱵᱤᱠᱟᱥ ᱵᱷᱚᱵᱚᱱ ᱨᱮᱦᱚᱸ ᱩᱱᱠᱩ ᱡᱟᱦᱟᱸ ᱛᱤᱱᱟᱹᱜ 60 ᱜᱤᱫᱽᱨᱟᱹ ᱟᱛᱮᱫ ᱵᱤᱠᱟᱥ ᱵᱷᱚᱵᱚᱱ ᱫᱩᱣᱟᱹᱨ ᱨᱮ ᱫᱷᱚᱨᱱᱟ ᱠᱟᱛᱮ ᱦᱚᱸ ᱱᱩᱠᱩ ᱠᱚ ᱵᱚᱦᱟᱞ ᱦᱚᱪᱚ ᱞᱟᱹᱜᱤᱫ ᱢᱤᱫᱴᱮᱱ ᱨᱤᱠᱤᱲ ᱴᱤᱪᱟᱨ ᱮᱥᱳᱥᱤᱭᱮᱥᱚᱱ ᱥᱟᱶ ᱥᱟᱶᱛᱮ ᱱᱩᱠᱩ ᱟᱠᱚᱣᱟᱜ ᱡᱟᱦᱟᱸ ᱥᱚᱝᱜᱚᱴᱷᱚᱱ ᱵᱷᱚᱞᱮᱱᱴᱤᱭᱟᱨ ᱴᱤᱪᱟᱨ ᱮᱥᱳᱥᱤᱭᱮᱥᱚᱱ, ᱱᱚᱣᱟ ᱵᱟᱱᱟᱨ ᱥᱚᱝᱜᱚᱴᱷᱚᱱ ᱢᱟᱫᱽᱫᱷᱚᱢ ᱛᱮᱜᱮ ᱱᱚᱣᱟ ᱞᱮ ᱠᱟᱹᱢᱤ ᱞᱮ ᱥᱟᱠᱥᱮᱥᱯᱷᱩᱞᱟ᱾ ᱟᱨ ᱜᱟᱛᱮ ᱜᱟᱶᱛᱟ ᱦᱚᱸ ᱱᱚᱣᱟ ᱨᱮᱦᱚᱸ ᱞᱮ ᱡᱚᱯᱲᱟᱣ ᱠᱚᱣᱟ᱾ ᱱᱚᱣᱟ ᱠᱚᱜᱮ ᱟᱞᱮᱭᱟᱜ ᱱᱚᱣᱟ 2021 ᱨᱮᱱᱟᱜ ᱢᱤᱫᱴᱮᱱ ᱱᱚᱜᱼᱚᱭ ᱟᱜᱚᱥᱴ ᱦᱤᱡᱩᱜ ᱠᱟᱱᱟ, ᱱᱚᱣᱟ ᱨᱮᱱᱟᱜ ᱛᱷᱤᱢ ᱞᱮᱠᱟ ᱛᱮᱦᱚᱸ ᱟᱞᱮ ᱞᱮ ᱵᱮᱵᱚᱦᱟᱨᱟ᱾ ᱡᱟᱦᱟᱸ ᱛᱤᱱᱟᱹᱜ ᱱᱚᱣᱟ ᱠᱚᱨᱮ 9 ᱟᱜᱚᱥᱴ ᱞᱮ ᱢᱟᱱᱟᱣᱟ ᱦᱟᱸᱜ, ᱱᱚᱣᱟ ᱦᱤᱡᱩᱜ ᱠᱟᱱ ᱫᱟᱨᱟᱭ ᱠᱟᱱ 9 ᱟᱜᱚᱥᱴ, ᱟᱫᱚ ᱱᱚᱣᱟ ᱛᱷᱤᱢ ᱜᱮᱞᱮ ᱫᱚᱦᱚᱭᱟ, ᱡᱟᱛᱮ ᱱᱚᱣᱟ ᱠᱚ ᱡᱟᱦᱟᱸ ᱛᱤᱱᱟᱹᱜ ᱢᱟᱱᱮ ᱥᱟᱱᱛᱟᱞᱤ ᱢᱤᱰᱤᱭᱟᱢ ᱨᱮᱱᱟᱜ ᱚᱞᱚᱜ ᱯᱟᱲᱦᱟᱣ ᱨᱮᱱᱟᱜ ᱡᱟᱦᱟᱸ ᱛᱤᱱᱟᱹᱜ ᱚᱱᱠᱟᱱᱟᱜ ᱮᱴᱠᱮᱴᱚᱬᱮ, ᱚᱱᱟ ᱥᱟᱦᱟ ᱨᱮᱱᱟᱜ ᱢᱤᱫᱴᱮᱡ ᱥᱚᱝᱠᱚᱞᱯᱚ ᱥᱮ ᱢᱤᱫᱴᱮᱱ ᱠᱤᱨᱟᱹ ᱦᱟᱛᱟᱣ ᱦᱩᱭᱩᱜᱼᱟ ᱱᱚᱣᱟ 9 ᱟᱜᱚᱥᱴ ᱨᱮ᱾ ᱟᱪᱪᱷᱟ, ᱱᱚᱣᱟ ᱥᱠᱩᱞ ᱨᱮ ᱢᱚᱴᱟᱢᱩᱴᱤ ᱚᱱᱮ ᱵᱷᱚᱞᱮᱱᱴᱤᱭᱟᱨ ᱠᱟᱛᱷᱟᱢ ᱞᱟᱹᱭ ᱠᱮᱜᱼᱟ, ᱛᱚ ᱱᱚᱣᱟ ᱵᱷᱚᱞᱮᱱᱴᱤᱭᱟᱨ ᱥᱚᱱᱟᱡᱩᱲᱤ ᱱᱚᱣᱟ ᱛᱤᱞᱠᱟᱹ ᱢᱩᱨᱢᱩ ᱯᱨᱟᱭᱢᱟᱨᱤ ᱥᱠᱩᱞ ᱮᱵᱚᱝ ᱡᱩᱱᱤᱭᱟᱨ ᱦᱟᱭ ᱥᱠᱩᱞ ᱨᱮᱫᱚ ᱛᱤᱱᱟᱹᱜ ᱜᱟᱱ ᱢᱮᱱᱟᱜ ᱠᱚᱣᱟ? ᱦᱮᱸ, ᱱᱚᱰᱮ ᱱᱚᱣᱟ ᱡᱟᱦᱟᱸ ᱯᱨᱟᱭᱢᱟᱨᱤ ᱥᱠᱩᱞ ᱨᱮ, ᱥᱚᱱᱟᱡᱩᱲᱤ ᱛᱤᱞᱠᱟᱹ ᱢᱩᱨᱢᱩ ᱯᱨᱟᱭᱢᱟᱨᱤ ᱥᱠᱩᱞ ᱨᱮᱫᱚ ᱵᱟᱨ ᱦᱚᱲ ᱢᱮᱱᱟᱜ ᱟᱠᱟᱫ ᱠᱤᱱᱟ, ᱟᱥᱛᱤᱠ ᱴᱩᱰᱩ ᱟᱨ ᱡᱚᱭᱫᱷᱚᱱ ᱥᱚᱨᱮᱱ᱾ ᱟᱨ ᱡᱟᱦᱟᱸ ᱱᱚᱰᱮ ᱡᱩᱱᱤᱭᱟᱨ ᱥᱠᱩᱞ ᱪᱟᱞᱟᱜ ᱠᱟᱱᱟ, ᱱᱚᱰᱮ ᱫᱚ ᱢᱚᱬᱮ ᱜᱚᱴᱮᱡ ᱢᱮᱱᱟᱜ ᱟᱠᱟᱫ ᱠᱚᱣᱟ᱾ ᱚᱱᱟ ᱨᱮᱫᱚ ᱥᱤᱵ ᱯᱨᱚᱥᱟᱫᱽ ᱢᱩᱨᱢᱩ, ᱛᱟᱨᱯᱚᱨᱮ ᱚᱧᱡᱚᱞᱤ ᱢᱩᱨᱢᱩ, ᱛᱟᱨᱯᱚᱨᱮ ᱱᱚᱝᱠᱟ ᱜᱮ ᱟᱨᱚ ᱯᱮ ᱯᱩᱱ ᱦᱚᱲ ᱢᱮᱱᱟᱜ ᱟᱠᱟᱫ ᱠᱚᱣᱟ, ᱧᱩᱛᱩᱢ ᱫᱚ ᱱᱤᱛᱚᱜ ᱢᱚᱱᱮ ᱵᱟᱝ ᱦᱤᱡᱩᱜ ᱠᱟᱱᱟ᱾ ᱛᱚ ᱱᱚᱰᱮ ᱢᱚᱬᱮ ᱦᱚᱲ ᱡᱩᱱᱤᱭᱟᱨ ᱦᱟᱭ ᱥᱠᱩᱞ ᱨᱮ ᱟᱨ ᱯᱨᱟᱭᱢᱟᱨᱤ ᱨᱮ ᱵᱟᱨ ᱦᱚᱲ, ᱴᱳᱴᱮᱞ ᱥᱟᱛ ᱡᱚᱱ ᱞᱮᱠᱟ ᱱᱚᱣᱟ ᱥᱠᱩᱞ ᱨᱮ ᱵᱷᱚᱞᱮᱱᱴᱤᱭᱟᱨ ᱢᱟᱪᱮᱫ ᱢᱮᱱᱟᱜ ᱟᱠᱟᱫ ᱠᱚᱣᱟ᱾ ᱟᱪᱪᱷᱟ, ᱴᱷᱤᱠ, ᱡᱚᱦᱟᱨ ᱜᱮ᱾ ᱱᱚᱣᱟ ᱛᱮᱦᱮᱧᱟᱜ ᱠᱷᱚᱵᱚᱨ ᱯᱟᱥᱴᱟ ᱥᱚᱢᱚᱭᱮᱢ ᱮᱢᱟᱫ ᱞᱮᱭᱟ, ᱱᱚᱣᱟ ᱤᱫᱤ ᱠᱟᱛᱮ ᱟᱹᱰᱤ ᱟᱹᱰᱤ